ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱮᱦᱮᱧ ᱤᱧ ᱫᱚ ᱱᱤᱭᱟᱹ ᱱᱟᱪᱟᱨ ᱜᱷᱟᱨᱚᱸᱡᱽ ᱢᱩᱨᱚᱢ ᱠᱷᱚᱡ ᱤᱧ ᱜᱮ ᱨᱟᱯᱷᱟᱭᱮᱞ ᱢᱩᱨᱢᱩ, ᱟᱯᱮ ᱡᱚᱛᱚ ᱠᱚᱧ ᱡᱚᱦᱟᱨ ᱟᱯᱮ ᱠᱟᱱᱟ᱾ ᱛᱮᱦᱮᱧ ᱫᱚ ᱢᱤᱫᱴᱮᱡ ᱠᱚᱠᱚᱭ ᱠᱚᱲᱟᱣᱟᱜ ᱜᱚᱞᱯᱷᱚᱧ ᱟᱸᱡᱚᱢ ᱟᱯᱮ ᱠᱟᱱᱟ᱾ ᱩᱱᱤ ᱢᱤᱫᱴᱮᱡ ᱠᱩᱢᱵᱟᱹ ᱞᱮᱠᱟᱱ ᱚᱲᱟᱜ ᱨᱮ ᱛᱟᱦᱮᱸ ᱠᱟᱱᱟ ᱟᱨ ᱩᱱᱤ ᱫᱚ ᱫᱤᱱᱟᱹᱢ ᱦᱤᱞᱳᱜ ᱠᱚᱭ ᱠᱟᱛᱮ ᱟᱭᱟᱜ ᱡᱤᱵᱚᱱᱮ ᱪᱟᱞᱟᱣᱮᱫ ᱠᱟᱱ ᱛᱟᱦᱮᱱᱟ᱾ ᱟᱫᱚ ᱩᱱᱤ ᱫᱚ ᱫᱤᱱᱟᱹᱢ ᱦᱤᱞᱳᱜ ᱧᱤᱫᱟᱹ ᱯᱤᱴᱷᱟᱹᱭᱟᱭ, ᱯᱩᱱᱭᱟᱭ ᱯᱤᱴᱷᱟᱹᱭᱟ ᱟᱨ ᱛᱤ ᱟᱹᱨᱩᱵᱚᱜ ᱩᱰᱩᱝᱟ ᱵᱟᱨᱦᱮ ᱥᱮᱫ ᱟᱨ ᱢᱤᱫᱴᱮᱡ ᱯᱤᱴᱷᱟᱹ ᱠᱚᱢᱚᱜ ᱛᱟᱭᱟ ᱫᱤᱱᱟᱹᱢ ᱦᱤᱞᱳᱜ᱾ ᱚᱠᱚᱭᱴᱟᱜ ᱪᱚᱭ ᱠᱩᱢᱵᱽᱲᱩᱭ ᱛᱟᱭᱟ, ᱪᱤᱞᱤ ᱪᱚᱭ ᱠᱩᱢᱵᱽᱲᱩᱭ ᱛᱟᱭᱟ᱾ ᱟᱫᱚ ᱚᱱᱠᱟ ᱜᱮ ᱫᱤᱱᱟᱹᱢ ᱦᱤᱞᱳᱜ ᱚᱱᱠᱟ ᱦᱩᱭᱩᱜᱼᱟ᱾ ᱟᱫᱚ ᱢᱤᱫ ᱫᱤᱱ ᱫᱚ ᱩᱱᱤ ᱫᱚ ᱪᱮᱫ ᱮ ᱪᱤᱠᱟᱹ ᱠᱮᱫᱟ, ᱩᱱᱤ ᱤᱭᱟᱹ ᱠᱮᱫᱟ ᱡᱮ, "ᱚᱠᱚᱭ ᱠᱩᱢᱵᱽᱲᱩᱭᱮᱫ ᱛᱤᱧᱟᱹ, ᱛᱮᱦᱮᱧ ᱫᱚᱧ ᱧᱮᱞᱮᱭᱟ᱾" ᱟᱫᱚ ᱛᱟᱭᱚᱢ ᱛᱮ ᱩᱱᱤ ᱫᱚ ᱟᱫᱚ ᱢᱤᱫ ᱫᱤᱱ ᱫᱚ ᱚᱱᱠᱟ ᱪᱟᱞᱟᱣ ᱮᱱᱟ ᱵᱟᱨᱦᱮ ᱥᱮᱫ, ᱫᱟᱠᱟ ᱩᱛᱩ ᱵᱟᱲᱟ ᱠᱟᱛᱮ ᱟᱨ ᱚᱱᱠᱟ ᱯᱤᱴᱷᱟᱹ ᱵᱟᱲᱟ ᱠᱟᱛᱮ ᱵᱟᱨᱦᱮ ᱥᱮᱫ ᱪᱟᱞᱟᱣ ᱮᱱᱟ᱾ ᱟᱨ ᱩᱱᱤ ᱫᱚ ᱠᱤᱱᱛᱩ ᱚᱸᱰᱮ ᱠᱷᱚᱡ ᱮ ᱠᱚᱭᱚᱜ ᱮᱫᱟ, ᱚᱠᱚᱭᱮ ᱠᱩᱢᱵᱽᱲᱩᱭᱮᱫ ᱛᱟᱭᱟ᱾ ᱟᱫᱚ ᱚᱱᱠᱟ ᱧᱮᱞ ᱠᱮᱫᱮᱭᱟ ᱢᱤᱫᱴᱮᱡ ᱜᱩᱰᱩ᱾ ᱩᱱᱤ ᱜᱩᱰᱩ ᱫᱤᱱᱟᱹᱢ ᱢᱤᱫᱴᱮᱡ ᱯᱤᱴᱷᱟᱹ ᱜᱮᱨ ᱠᱟᱛᱮ ᱟᱹᱛᱠᱤᱨᱮᱫ ᱛᱟᱭᱟ᱾ ᱟᱫᱚ ᱛᱟᱭᱚᱢ ᱛᱮ ᱩᱱᱤ ᱫᱚ ᱪᱮᱫ ᱮ ᱪᱤᱠᱟᱹ ᱠᱮᱫᱟ, ᱩᱱᱤ ᱜᱩᱰᱩᱭ ᱥᱟᱵ ᱠᱮᱫᱮᱭᱟ ᱟᱨᱮ ᱠᱩᱞᱤᱭᱮᱫᱮ ᱠᱟᱱᱟ, "ᱟᱨᱮ, ᱟᱢᱮᱢ ᱵᱟᱲᱟᱭ ᱜᱮᱭᱟ ᱤᱧᱤᱧ ᱨᱮᱸᱜᱮᱡ ᱜᱮᱭᱟ ᱟᱨ ᱟᱢ ᱤᱧᱟᱹᱜ ᱯᱤᱴᱷᱟᱹᱢ ᱠᱩᱢᱵᱽᱲᱩᱭᱮᱫᱟ, ᱟᱨ ᱠᱩᱢᱵᱽᱲᱩᱭ ᱠᱷᱟᱡ ᱫᱚᱢ ᱠᱤᱥᱟᱹᱬ ᱦᱚᱲᱟᱜ ᱠᱩᱢᱵᱽᱲᱩᱭ ᱢᱮᱥᱮ, ᱩᱱᱠᱩᱣᱟᱜ ᱫᱚ ᱪᱮᱫ ᱦᱚᱸ ᱵᱟᱝ ᱪᱤᱠᱟᱹᱜ ᱛᱟᱠᱚᱣᱟ᱾" ᱟᱫᱚ ᱛᱟᱭᱚᱢ ᱛᱮ ᱩᱱᱤ ᱜᱩᱰᱩᱭ ᱢᱮᱛᱟᱭ ᱠᱟᱱᱟ, ᱩᱱᱤ ᱜᱩᱰᱩᱭ ᱢᱮᱱᱫᱟ, "ᱡᱟᱦᱟᱸ ᱛᱤᱱᱟᱹᱜ ᱜᱮ ᱟᱢᱮᱢ ᱪᱮᱥᱴᱟᱭ, ᱡᱟᱦᱟᱸ ᱛᱤᱱᱟᱹᱜ ᱜᱮᱢ ᱠᱩᱨᱩᱢᱩᱴᱩᱭ, ᱟᱢᱟᱜ ᱵᱷᱟᱜᱽᱜᱚ ᱨᱮ ᱪᱮᱫ ᱚᱞ ᱢᱮᱱᱟᱜᱼᱟ, ᱩᱱᱟᱹᱜ ᱜᱮᱢ ᱧᱟᱢᱟ᱾" ᱟᱫᱚ ᱩᱱᱤ ᱠᱚᱠᱚᱭ ᱠᱚᱲᱟ ᱫᱚ ᱪᱤᱱᱛᱟᱹ ᱞᱟᱜᱟᱣ ᱮᱱᱟ᱾ ᱟᱫᱚ ᱩᱱᱤ ᱜᱩᱰᱩᱭ ᱢᱮᱱᱫᱟ, "ᱧᱮᱞ ᱢᱮ, ᱟᱢ ᱡᱩᱫᱤ ᱟᱢᱟᱜ ᱵᱷᱟᱜᱽᱜᱚ ᱨᱮᱭᱟᱜ ᱠᱟᱛᱷᱟ ᱵᱟᱲᱟᱭᱮᱢ ᱢᱮᱱᱮᱫ ᱠᱟᱱ ᱠᱷᱟᱡ, ᱛᱟᱦᱚᱞᱮ ᱟᱢ ᱫᱚ ᱵᱷᱚᱜᱚᱵᱟᱱ ᱵᱩᱫᱽ ᱴᱷᱮᱡ ᱪᱟᱞᱟᱜ ᱢᱮ᱾ ᱩᱱᱤᱜᱮ ᱟᱢᱟᱜ ᱠᱟᱛᱷᱟᱭ ᱞᱟᱹᱭ ᱟᱢᱟ ᱡᱮ ᱟᱢᱟᱜ ᱵᱷᱟᱜᱽᱜᱚ ᱨᱮ ᱪᱮᱫ ᱚᱞ ᱢᱮᱱᱟᱜᱼᱟ ᱢᱮᱱᱛᱮ᱾" ᱟᱫᱚ ᱛᱟᱭᱚᱢ ᱛᱮ ᱩᱱᱤ ᱫᱚ ᱫᱚᱥᱟᱨ ᱦᱤᱞᱳᱜ ᱚᱱᱠᱟ, "ᱴᱷᱤᱠ ᱜᱮᱭᱟ, ᱤᱧ ᱵᱷᱚᱜᱚᱵᱟᱱ ᱵᱩᱫᱽ ᱴᱷᱮᱡ ᱤᱧ ᱪᱟᱞᱟᱜᱼᱟ᱾" ᱟᱫᱚ ᱩᱱᱤ ᱫᱚ ᱫᱚᱥᱟᱨ ᱦᱤᱞᱳᱜ ᱮ ᱩᱰᱩᱠ ᱮᱱᱟ ᱟᱨ ᱵᱷᱚᱜᱚᱵᱟᱱ ᱵᱩᱫᱽ ᱴᱷᱮᱡ ᱪᱟᱞᱟᱜ ᱮ ᱪᱟᱞᱟᱣ ᱞᱟᱜᱟᱣ ᱮᱱᱟ᱾ ᱟᱫᱚ ᱪᱟᱞᱟᱜ ᱪᱟᱞᱟᱜ ᱛᱮ ᱟᱹᱰᱤ ᱟᱸᱴ ᱧᱤᱫᱟᱹᱭᱮᱱᱟ᱾ ᱧᱤᱫᱟᱹ ᱞᱟᱜᱟᱣ ᱮᱱ ᱠᱷᱟᱡ ᱟᱫᱚ ᱚᱱᱟ ᱥᱟᱢᱱᱮ ᱨᱮ ᱢᱤᱫᱴᱮᱡ ᱟᱹᱰᱤ ᱢᱟᱨᱟᱝ ᱚᱲᱟᱜ ᱮ ᱧᱮᱞ ᱧᱟᱢ ᱠᱮᱫᱟ᱾ ᱟᱫᱚ ᱩᱱᱤ ᱫᱚ ᱚᱱᱟ ᱚᱲᱟᱜ ᱮ ᱪᱟᱞᱟᱣ ᱮᱱᱟ ᱟᱨ ᱚᱱᱟ ᱫᱩᱣᱟᱹᱨ ᱮ ᱤᱭᱟᱹ ᱠᱮᱫᱟ, ᱴᱷᱚᱠ ᱴᱷᱚᱠ ᱠᱮᱫᱟ᱾ ᱟᱫᱚ ᱛᱟᱭᱚᱢ ᱛᱮ ᱢᱤᱫᱴᱮᱡ ᱟᱭᱳ ᱦᱚᱲᱮ ᱩᱰᱩᱠ ᱮᱱᱟ, ᱜᱚᱜᱚ ᱦᱚᱲ ᱠᱟᱱᱟᱭ᱾ ᱩᱱᱤ ᱢᱮᱛᱟᱭ ᱠᱟᱱᱟ, "ᱱᱩᱱᱟᱹᱜ ᱧᱤᱫᱟᱹ ᱚᱠᱟᱛᱮᱢ ᱪᱟᱞᱟᱜ ᱠᱟᱱᱟ ᱵᱟᱹᱵᱩ?" ᱟᱫᱚ ᱩᱱᱤ ᱢᱮᱱ ᱠᱮᱫᱟ, "ᱤᱧ ᱫᱚ ᱤᱧᱟᱹᱜ ᱵᱷᱟᱜᱽᱜᱚ ᱵᱟᱲᱟᱭ ᱞᱟᱹᱜᱤᱫ ᱤᱧ ᱫᱚ ᱵᱷᱚᱜᱚᱵᱟᱱ ᱵᱩᱫᱽ ᱴᱷᱮᱡ ᱤᱧ ᱪᱟᱞᱟᱜ ᱠᱟᱱᱟ᱾" ᱟᱫᱚ ᱩᱱᱤ ᱟᱭᱳ ᱦᱚᱲᱮ ᱢᱮᱱᱫᱟ, ᱴᱷᱤᱠ ᱜᱮᱭᱟ, ᱨᱟᱜ ᱨᱟᱜ ᱛᱮ ᱢᱮᱱᱫᱟ, ᱨᱟᱜ ᱨᱟᱜ ᱛᱮ ᱢᱮᱛᱟᱭ ᱠᱟᱱᱟ, ᱧᱮᱞ ᱢᱮ ᱵᱟᱹᱵᱩ, ᱟᱞᱮ ᱨᱮᱱ ᱢᱤᱫᱴᱮᱡ ᱠᱩᱲᱤ ᱜᱤᱫᱽᱨᱟᱹ ᱢᱮᱱᱟᱭᱟ 16 ᱵᱚᱪᱷᱚᱨ ᱨᱮᱱ, ᱩᱱᱤ ᱜᱩᱝᱲᱤ ᱜᱮᱭᱟᱭ, ᱵᱟᱭ ᱨᱚᱲ ᱫᱟᱲᱮᱭᱟᱜᱼᱟ᱾ ᱟᱢ ᱫᱚ ᱩᱱᱤ ᱵᱷᱚᱜᱚᱵᱟᱱ ᱵᱩᱫᱽᱫᱷᱚᱢ ᱠᱩᱞᱤᱭᱮᱭᱟ ᱡᱮ ᱟᱞᱮ ᱨᱮᱱ ᱩᱱᱤ ᱠᱩᱲᱤ ᱪᱤᱠᱟᱹᱛᱮ ᱨᱚᱲᱟ ᱢᱮᱱᱛᱮ᱾ ᱟᱫᱚ ᱛᱟᱭᱚᱢ ᱛᱮ ᱩᱱᱤᱭ ᱢᱮᱱ ᱠᱮᱫᱟ, ᱴᱷᱤᱠ ᱜᱮᱭᱟ, ᱚᱱᱟ ᱦᱚᱸᱧ ᱠᱩᱞᱤᱭᱮᱭᱟ᱾ ᱟᱫᱚ ᱛᱟᱭᱚᱢ ᱛᱮ ᱩᱱᱤ ᱫᱚ ᱟᱫᱚ ᱚᱸᱰᱮ ᱧᱤᱫᱟᱹᱭ ᱛᱟᱦᱮᱸᱭᱮᱱᱟ᱾ ᱟᱫᱚ ᱥᱮᱛᱟᱜ ᱮᱱ ᱠᱷᱟᱡ ᱩᱱᱠᱩ ᱥᱟᱨᱦᱟᱣ ᱠᱟᱛᱮ, ᱩᱱᱠᱩ ᱚᱲᱟᱜ ᱨᱮᱱ ᱦᱚᱲ ᱥᱟᱨᱦᱟᱣ ᱠᱟᱛᱮ ᱢᱮᱱᱫᱟ, ᱟᱨᱮ ᱪᱟᱞᱟᱜ ᱮ ᱞᱟᱜᱟᱱᱟ᱾ ᱪᱟᱞᱟᱜ ᱮ ᱞᱟᱜᱟᱱ ᱠᱷᱟᱡ ᱟᱫᱚ ᱛᱟᱭᱚᱢ ᱛᱮ ᱪᱟᱞᱟᱜ ᱠᱟᱱᱟᱭ, ᱪᱟᱞᱟᱜ ᱠᱟᱱᱟᱭ, ᱟᱫᱚ ᱛᱟᱭᱚᱢ ᱛᱮ ᱟᱹᱰᱤ ᱢᱟᱨᱟᱝ ᱯᱟᱦᱟᱲ, ᱟᱹᱰᱤ ᱢᱟᱨᱟᱝ ᱵᱩᱨᱩ, ᱛᱚ ᱵᱚᱨᱚᱯᱷ ᱨᱮᱭᱟᱜ ᱵᱩᱨᱩ, ᱚᱱᱟ ᱚᱸᱰᱮ ᱢᱮᱱᱟᱜᱼᱟ᱾ ᱩᱱᱤ ᱫᱚ ᱚᱸᱰᱮ ᱪᱟᱞᱟᱜ ᱠᱟᱱᱟᱭ, ᱚᱱᱟᱨᱮ ᱨᱟᱠᱟᱵᱚᱜ ᱠᱟᱱᱟ᱾ ᱛᱚ ᱨᱟᱠᱟᱵ ᱨᱟᱠᱟᱵ ᱛᱮᱜᱮ ᱩᱱᱤ ᱫᱚ ᱮᱠᱟᱛᱮ ᱞᱟᱸᱜᱟ ᱪᱟᱵᱟᱜ ᱠᱟᱱᱟ, ᱵᱚᱨᱚᱯᱷ ᱨᱮᱭᱟᱜ ᱵᱩᱨᱩ ᱠᱟᱱᱟ ᱛᱚ᱾ ᱟᱫᱚ ᱛᱟᱭᱚᱢ ᱛᱮ ᱞᱟᱸᱜᱟᱜ ᱠᱟᱱ ᱠᱷᱟᱡ, ᱟᱫᱚ ᱛᱟᱭᱚᱢ ᱛᱮ ᱢᱤᱫᱴᱮᱡ ᱚᱸᱰᱮ ᱢᱟᱱᱮ ᱵᱩᱨᱩ ᱪᱮᱛᱟᱱ ᱨᱮ ᱢᱤᱫᱴᱮᱡ ᱡᱟᱹᱫᱩᱜᱚᱨᱮ ᱛᱟᱦᱮᱸ ᱠᱟᱱᱟ, ᱡᱟᱹᱫᱩᱜᱚᱨ᱾ ᱟᱫᱚ ᱩᱱᱤ ᱡᱟᱹᱫᱩᱜᱚᱨᱮ ᱠᱩᱞᱤ ᱠᱮᱫᱮᱭᱟ, ᱢᱮᱛᱟᱭ ᱠᱟᱱᱟ, ᱩᱱᱤ ᱠᱚᱲᱟ ᱠᱚ ᱠᱩᱞᱤ ᱠᱮᱫᱮᱭᱟ, "ᱟᱨᱮ, ᱟᱢ ᱫᱚ ᱚᱠᱟᱛᱮᱢ ᱪᱟᱞᱟᱜ ᱠᱟᱱᱟ ᱱᱚᱝᱠᱟ ᱛᱮᱫᱚ?" ᱟᱫᱚᱭ ᱢᱮᱛᱟᱭ ᱠᱟᱱᱟ, "ᱤᱧ ᱫᱚ ᱤᱧᱟᱹᱜ ᱵᱷᱟᱜᱽᱜᱚ ᱠᱩᱞᱤ ᱞᱟᱹᱜᱤᱫ ᱵᱷᱚᱜᱚᱵᱟᱱ ᱵᱩᱫᱽᱫᱷᱚ ᱴᱷᱮᱱ ᱤᱧ ᱪᱟᱞᱟᱜ ᱠᱟᱱᱟ᱾" ᱟᱫᱚ ᱩᱱᱤ ᱡᱟᱹᱫᱩᱜᱚᱨ ᱩᱱᱤ ᱢᱮᱛᱟᱭ ᱠᱟᱱᱟ, "ᱴᱷᱤᱠ ᱜᱮᱭᱟ, ᱟᱹᱰᱤ ᱢᱚᱡᱽ ᱠᱟᱹᱢᱤ᱾ ᱟᱫᱚ ᱟᱢ ᱦᱚᱸ ᱤᱧᱟᱹᱜ ᱦᱚᱸ ᱢᱤᱫᱴᱮᱡ ᱠᱟᱛᱷᱟᱢ ᱠᱩᱞᱤᱭᱮᱭᱟ?" ᱟᱫᱚ ᱪᱮᱫ ᱠᱟᱛᱷᱟ? ᱚᱱᱠᱟᱭᱫᱟᱭ, "ᱤᱧ ᱫᱚ ᱠᱚᱭᱮᱠ ᱵᱚᱪᱷᱚᱨ ᱠᱷᱚᱱ ᱱᱚᱰᱮ ᱤᱧ ᱛᱚᱯᱚᱥᱥᱟᱭᱮᱫᱟ, ᱟᱨ ᱥᱮᱨᱢᱟ ᱛᱮ ᱪᱟᱞᱟᱜ ᱞᱟᱹᱜᱤᱫ, ᱥᱚᱨᱜᱚ ᱛᱮ ᱪᱟᱞᱟᱜ ᱞᱟᱹᱜᱤᱫ, ᱠᱤᱱᱛᱩ ᱤᱧ ᱫᱚ ᱵᱟᱹᱧ ᱪᱟᱞᱟᱣ ᱫᱟᱲᱮᱭᱟᱜ ᱠᱟᱱᱟ᱾ ᱪᱮᱫ ᱤᱧ ᱪᱮᱠᱟ ᱞᱮᱠᱷᱟᱡ ᱤᱧ ᱥᱚᱨᱜᱚ ᱛᱮᱧ ᱪᱟᱞᱟᱜᱼᱟ, ᱚᱱᱟ ᱠᱩᱞᱤᱭᱮᱢ᱾" ᱟᱫᱚ ᱩᱱᱤ ᱢᱮᱛᱟᱭ ᱠᱟᱱᱟ, "ᱴᱷᱤᱠ ᱜᱮᱭᱟ, ᱚᱱᱟ ᱦᱚᱸᱧ ᱠᱩᱞᱤᱭᱮᱭᱟ᱾" ᱟᱫᱚ ᱛᱟᱭᱚᱢ ᱛᱮ ᱩᱱᱤ ᱫᱚ ᱚᱱᱟ ᱡᱟᱹᱫᱩ ᱴᱷᱮᱸᱜᱟ ᱛᱮ ᱩᱱᱤ ᱫᱚ ᱯᱟᱨᱚᱢ ᱜᱚᱫ ᱠᱟᱫᱮᱭᱟ᱾ ᱯᱟᱨᱚᱢᱮᱱ ᱠᱷᱟᱡ ᱟᱫᱚ ᱛᱟᱭᱚᱢ ᱛᱮ ᱟᱫᱚ ᱥᱟᱢᱱᱮ ᱨᱮ ᱧᱮᱞᱮᱫ ᱠᱟᱱᱟ ᱟᱹᱰᱤ ᱢᱟᱨᱟᱝ ᱜᱟᱝᱜᱟ ᱢᱮᱱᱟᱜᱼᱟ᱾ ᱚᱱᱟ ᱜᱟᱝᱜᱟ ᱯᱟᱨᱚᱢ ᱩᱱᱤ ᱞᱟᱹᱜᱤᱫ ᱫᱚ ᱥᱚᱦᱚᱡᱽ ᱫᱚ ᱵᱟᱝ ᱠᱟᱱᱟ᱾ ᱟᱫᱚ ᱛᱟᱭᱚᱢ ᱛᱮ ᱦᱟᱱᱛᱮ ᱱᱟᱛᱮ ᱠᱚᱭᱚᱜ ᱵᱟᱲᱟᱭᱮᱫᱟ᱾ ᱟᱫᱚ ᱛᱟᱭᱚᱢ ᱛᱮ ᱤᱱᱠᱟ ᱤᱱᱠᱟᱛᱮ ᱟᱹᱰᱤ ᱢᱟᱨᱟᱝ ᱦᱚᱨᱚᱭ ᱧᱮᱞ ᱧᱟᱢ ᱠᱮᱫᱮᱭᱟ᱾ ᱟᱹᱰᱤ ᱞᱟᱹᱴᱩ ᱦᱚᱨᱚ᱾ ᱟᱫᱚ ᱩᱱᱤᱭ ᱠᱩᱞᱤ ᱠᱮᱫᱮᱭᱟ, ᱢᱮᱛᱟᱭ ᱠᱟᱱᱟ, "ᱦᱟᱱᱟ ᱥᱟᱢ ᱯᱟᱨᱚᱢ ᱠᱤᱧᱟ?" ᱟᱫᱚ ᱢᱮᱛᱟᱭ, "ᱦᱮᱸ, ᱯᱟᱨᱚᱢ ᱢᱮᱭᱟ᱾" ᱟᱫᱚ ᱩᱱᱤᱭᱟᱜ ᱤᱭᱟᱹ ᱨᱮ, ᱫᱮᱭᱟ ᱨᱮ ᱫᱩᱲᱩᱵ ᱮᱱᱟ᱾ ᱟᱨ ᱟᱫᱚ ᱩᱱᱤ ᱦᱚᱨᱚ ᱦᱚᱸᱭ ᱠᱩᱞᱤ ᱠᱮᱫᱮᱭᱟ, ᱢᱮᱛᱟᱭ ᱠᱟᱱᱟ, "ᱚᱠᱟᱛᱮᱢ ᱪᱟᱞᱟᱜ ᱠᱟᱱᱟ?" ᱟᱫᱚ ᱩᱱᱤ ᱦᱚᱸ ᱚᱱᱠᱟᱭ ᱢᱮᱛᱟ ᱫᱮᱭᱟ, "ᱤᱧ ᱫᱚ ᱤᱧᱟᱹᱜ ᱵᱷᱟᱜᱽᱜᱚ ᱠᱩᱞᱤ ᱞᱟᱹᱜᱤᱫ ᱤᱧ ᱫᱚ ᱵᱷᱚᱜᱚᱵᱟᱱ ᱵᱩᱫᱽᱫᱷᱚ ᱴᱷᱮᱱ ᱤᱧ ᱪᱟᱞᱟᱜ ᱠᱟᱱᱟ᱾" ᱟᱫᱚ ᱩᱱᱤ ᱦᱚᱨᱚ ᱦᱚᱸᱭ ᱢᱮᱱᱫᱟ, "ᱴᱷᱤᱠ ᱜᱮᱭᱟ, ᱛᱟᱦᱚᱞᱮ ᱤᱧᱟᱹᱜ ᱦᱚᱸ ᱠᱩᱞᱤᱭᱮᱢ ᱥᱮ, ᱤᱧ ᱟᱭᱢᱟ ᱫᱤᱱ ᱠᱷᱚᱱ ᱰᱟᱨᱜᱚᱱ ᱦᱩᱭᱩᱜ ᱤᱧ ᱢᱮᱱᱫᱟ, ᱠᱤᱱᱛᱩ ᱱᱤᱛ ᱦᱚᱸ ᱰᱨᱟᱜᱚᱱ ᱵᱟᱹᱧ ᱦᱩᱭᱩᱜ ᱠᱟᱱᱟ, ᱪᱮᱫ ᱤᱧ ᱪᱤᱠᱟᱹ ᱞᱮᱠᱷᱟᱡ ᱰᱨᱟᱜᱚᱱᱤᱧ ᱦᱩᱭ ᱫᱟᱲᱮᱭᱟᱜᱼᱟ?" ᱟᱫᱚ ᱢᱮᱛᱟᱜ, "ᱴᱷᱤᱠ ᱜᱮᱭᱟ, ᱚᱱᱟ ᱦᱚᱸᱧ ᱠᱩᱞᱤᱭᱮᱭᱟ᱾" ᱟᱫᱚ ᱚᱱᱠᱟᱭ ᱪᱟᱞᱟᱣᱮᱱᱟ᱾ ᱟᱫᱚ ᱡᱚᱛᱚ ᱠᱷᱚᱡ ᱤᱭᱟᱹ ᱨᱮᱫᱚ, ᱛᱟᱭᱚᱢ ᱨᱮᱫᱚ, ᱛᱟᱭᱚᱢ ᱛᱮ ᱩᱱᱤ ᱫᱚ ᱥᱮ ᱩᱱᱤ ᱵᱷᱚᱜᱚᱵᱟᱱ ᱵᱩᱫᱽᱫᱷᱚ ᱴᱷᱮᱡ ᱛᱤᱭᱟᱹᱜ ᱠᱮᱫᱟ᱾ ᱟᱫᱚ ᱚᱸᱰᱮ ᱧᱮᱞ ᱠᱮᱫᱟ, ᱚᱸᱰᱮ ᱦᱚᱸ ᱟᱭᱢᱟ ᱦᱚᱲ ᱢᱮᱱᱟᱜ ᱟᱠᱟᱫ ᱠᱚᱣᱟ᱾ ᱟᱨ ᱩᱱᱤ ᱞᱟᱦᱟᱨᱮ ᱟᱭᱢᱟ ᱦᱚᱲ ᱠᱚ ᱪᱟᱞᱟᱣ ᱠᱟᱱᱟ᱾ ᱟᱫᱚ ᱩᱱᱠᱩ ᱦᱚᱸ ᱚᱸᱰᱮ ᱠᱚ ᱫᱩᱲᱩᱵ ᱠᱟᱱᱟ᱾ ᱟᱫᱚ ᱚᱸᱰᱮ ᱩᱱᱤ ᱵᱷᱚᱜᱚᱵᱟᱱ ᱵᱩᱫᱽᱫᱷᱚᱭ ᱢᱮᱱᱫᱟ, "ᱤᱧ ᱢᱤᱫ ᱦᱚᱲ ᱠᱷᱟᱹᱞᱤ ᱯᱮᱭᱟ ᱯᱨᱚᱥᱱᱚ ᱨᱮᱭᱟᱜ ᱤᱧ ᱩᱛᱛᱚᱨᱤᱧ ᱮᱢᱟᱣᱟᱯᱮᱭᱟ᱾" ᱟᱫᱚ ᱩᱱᱤ ᱫᱚ ᱪᱤᱱᱛᱟᱹ ᱞᱟᱜᱟᱣ ᱮᱱᱟ, "ᱤᱧ ᱢᱟ ᱯᱩᱱᱭᱟ ᱯᱨᱚᱥᱱᱚ ᱠᱩᱞᱤ ᱨᱮᱭᱟᱜ ᱠᱟᱛᱷᱟ ᱛᱤᱧ, ᱛᱚ ᱩᱱᱤ ᱯᱮᱭᱟ ᱜᱮ ᱞᱟᱹᱭᱟ᱾" ᱟᱫᱚ ᱛᱟᱭᱚᱢ ᱛᱮ ᱟᱫᱚ ᱚᱱᱠᱟᱭᱮᱫᱟ, "ᱴᱷᱤᱠ ᱜᱮᱭᱟ, ᱤᱧ ᱢᱟᱧ ᱠᱚᱠᱚᱭ ᱦᱚᱲ ᱠᱟᱱ, ᱤᱧᱟᱹᱜ ᱡᱤᱵᱚᱱ ᱢᱟ ᱚᱱᱠᱟ ᱛᱮᱜᱮ ᱠᱟᱴᱟᱜ, ᱟᱨ ᱩᱱᱠᱩ ᱯᱮ ᱦᱚᱲᱟᱜ, ᱩᱱᱤ ᱵᱩᱲᱦᱤᱭᱟᱜ, ᱟᱨ ᱩᱱᱤ ᱟᱭᱳ ᱦᱚᱲᱟᱜ, ᱟᱨ ᱩᱱᱤ ᱡᱟᱹᱫᱩᱜᱚᱨᱟᱜ, ᱟᱨ ᱩᱱᱤ ᱦᱚᱨᱚᱣᱟᱜ, ᱩᱱᱠᱩᱣᱟᱜ ᱥᱚᱢᱚᱥᱥᱟ ᱢᱟ ᱟᱹᱰᱤ ᱰᱷᱮᱨ, ᱩᱱᱠᱩᱣᱟᱜ ᱜᱮ᱾" ᱟᱫᱚ ᱩᱱᱤ ᱫᱚ ᱪᱮᱫ ᱮ ᱪᱮᱠᱟ ᱠᱮᱫᱟ? ᱩᱱᱠᱩᱣᱟᱜ ᱠᱟᱛᱷᱟ ᱜᱮ, ᱯᱮ ᱦᱚᱲᱟᱜ ᱠᱟᱛᱷᱟ ᱜᱮ ᱠᱩᱞᱤ ᱠᱮᱫᱮᱭᱟ᱾ ᱟᱨ ᱟᱫᱚ ᱩᱱᱤ ᱥᱩᱫᱷᱩ ᱩᱱᱤ ᱚᱠᱚᱭ ᱠᱚ ᱢᱮᱱ, ᱵᱷᱚᱜᱚᱵᱟᱱ ᱵᱩᱫᱽᱫᱷᱚᱭ ᱢᱮᱱ ᱠᱮᱫᱟ, "ᱴᱷᱤᱠ ᱜᱮᱭᱟ, ᱩᱱᱤ ᱦᱚᱨᱚ ᱡᱩᱫᱤ ᱟᱭᱟᱜ ᱚᱱᱟ ᱠᱷᱟᱯᱨᱟᱭ ᱛᱩᱫ ᱞᱮᱠᱷᱟᱡ, ᱩᱱᱤ ᱰᱨᱟᱜᱚᱱᱮ ᱦᱩᱭᱩᱜᱼᱟ᱾ ᱟᱨ ᱩᱱᱤ ᱡᱟᱹᱫᱩᱜᱚᱨ ᱡᱩᱫᱤ ᱚᱱᱟ ᱡᱟᱹᱫᱩ ᱴᱷᱮᱸᱜᱟᱭ ᱟᱲᱟᱜ ᱞᱮᱠᱷᱟᱡ, ᱩᱱᱤ ᱥᱚᱨᱜᱮᱭ ᱪᱟᱞᱟᱜᱼᱟ᱾ ᱟᱨ ᱩᱱᱤ ᱟᱭᱳ ᱦᱚᱲ, ᱩᱱᱤ ᱨᱮᱱ ᱠᱩᱲᱤ ᱡᱮ ᱢᱮᱱᱟᱭ ᱠᱟᱫᱮ ᱜᱩᱝᱲᱤ, ᱩᱱᱤ ᱡᱩᱫᱤ ᱛᱤᱥ ᱠᱚ ᱵᱟᱯᱞᱟᱭᱮᱭᱟ, ᱩᱱ ᱦᱤᱞᱳᱜ ᱜᱮ ᱩᱱᱤ ᱨᱚᱲᱟ᱾" ᱟᱫᱚ ᱛᱟᱭᱚᱢ ᱛᱮ ᱩᱱᱤ ᱫᱚ ᱪᱮᱫ ᱮ ᱪᱤᱠᱟᱹ ᱠᱟᱫᱟ? ᱩᱱᱤ ᱜᱳᱛᱚᱢ ᱵᱩᱫᱽᱫᱷᱚ ᱥᱟᱨᱦᱟᱣ ᱠᱟᱛᱮ, ᱥᱟᱨᱦᱟᱣ ᱢᱮᱱ ᱠᱟᱛᱮ ᱨᱩᱣᱟᱹᱲᱚᱜ ᱮ ᱞᱟᱜᱟᱣ ᱮᱱᱟ᱾ ᱨᱩᱣᱟᱹᱲᱚᱜ ᱠᱟᱱ ᱠᱷᱟᱡ ᱟᱫᱚ ᱛᱟᱭᱚᱢ ᱛᱮ ᱚᱸᱰᱮᱭ ᱧᱮᱞ ᱠᱮᱫᱟ, ᱩᱱᱤ ᱦᱚᱨᱚ ᱴᱷᱮᱡ ᱪᱟᱞᱟᱣ ᱮᱱᱟ᱾ ᱦᱚᱨᱚᱭ ᱢᱮᱛᱟᱭ ᱠᱟᱱᱟ, "ᱟᱢ ᱡᱩᱫᱤ ᱱᱤᱭᱟᱹ ᱠᱷᱟᱯᱨᱟᱢ ᱛᱩᱫ ᱞᱮᱠᱷᱟᱡ, ᱟᱢᱮᱢ ᱰᱨᱟᱜᱚᱱᱮᱢ ᱦᱩᱭᱩᱜᱼᱟ᱾" ᱟᱫᱚ ᱛᱟᱭᱚᱢ ᱛᱮ ᱩᱱᱤ ᱦᱚᱨᱚ ᱫᱚ ᱚᱱᱟ ᱰᱨᱟᱜᱚᱱᱮ ᱡᱷᱤᱡ ᱠᱮᱫᱟ, ᱛᱩᱫ ᱠᱮᱫᱟᱭ᱾ ᱮᱠᱟᱞᱛᱮ ᱩᱱᱤ ᱴᱷᱮᱡ ᱠᱷᱚᱡ ᱟᱭᱢᱟ ᱥᱚᱱᱟ, ᱚᱱᱟ ᱛᱩᱫ ᱠᱮᱫ ᱠᱷᱟᱡ ᱟᱭᱢᱟ ᱥᱚᱱᱟ ᱩᱰᱩᱠ ᱮᱱᱟ᱾ ᱟᱫᱚ ᱚᱱᱟ ᱥᱚᱱᱟ ᱩᱱᱤ ᱠᱚᱲᱟᱭ ᱮᱢᱟ ᱫᱮᱭᱟ, ᱟᱨ ᱩᱱᱤ ᱫᱚ ᱰᱨᱟᱜᱚᱱᱮ ᱦᱩᱭᱱᱟ᱾ ᱟᱫᱚ ᱛᱟᱭᱚᱢ ᱛᱮ ᱩᱱᱤ ᱥᱟᱹᱫᱷᱩ ᱵᱟᱵᱟ ᱴᱷᱮᱡ, ᱡᱟᱹᱫᱩᱜᱚᱨ ᱴᱷᱮᱡ ᱪᱟᱞᱟᱣ ᱮᱱᱟ᱾ ᱩᱱᱤ ᱡᱟᱹᱫᱩᱜᱚᱨ ᱦᱚᱸ ᱚᱱᱠᱟᱭ ᱩᱱᱤ ᱢᱮᱛᱟ ᱫᱮᱭᱟ, "ᱟᱢ ᱡᱩᱫᱤ ᱥᱚᱨᱜᱮ ᱪᱟᱞᱟᱜ ᱮᱢ ᱢᱮᱱᱮᱫ ᱠᱟᱱ ᱠᱷᱟᱡ, ᱟᱢ ᱫᱚ ᱱᱤᱭᱟᱹ ᱚᱱᱟ ᱡᱟᱹᱫᱩ ᱴᱷᱮᱸᱜᱟ ᱟᱲᱟᱜ ᱦᱩᱭᱩᱜ ᱛᱟᱢᱟ, ᱛᱚ ᱟᱢ ᱥᱚᱨᱜᱮᱢ ᱪᱟᱞᱟᱜᱼᱟ᱾" ᱟᱫᱚ ᱩᱱᱤ ᱦᱚᱸ ᱚᱱᱠᱟ ᱪᱮᱫ ᱮ ᱪᱤᱠᱟᱹ ᱠᱮᱫᱟ, ᱩᱱᱤᱭᱟᱜ ᱡᱟᱹᱫᱩ ᱴᱷᱮᱸᱜᱟ ᱩᱱᱤ ᱮᱢᱟ ᱫᱮᱭᱟ, ᱟᱨ ᱩᱱᱤ ᱥᱚᱨᱜᱮᱭ ᱪᱟᱞᱟᱣ ᱮᱱᱟ᱾ ᱟᱨ ᱩᱱᱤ ᱤᱭᱟᱹᱛᱮ ᱛᱤᱭᱟᱹᱜ ᱮᱱᱟ, ᱩᱱᱤ ᱦᱟᱵᱤᱞᱤ ᱛᱮ, ᱚᱱᱟ ᱞᱟᱹᱴᱩ ᱚᱲᱟᱜ ᱨᱮ᱾ ᱚᱸᱰᱮ ᱪᱟᱞᱟᱣ ᱠᱟᱛᱮ ᱩᱱᱤ ᱟᱭᱳ ᱦᱚᱲᱮ ᱢᱮᱛᱟᱭ ᱠᱟᱱᱟ, "ᱱᱩᱭ ᱠᱩᱲᱤ ᱟᱯᱮ ᱛᱤᱥ ᱯᱮ ᱵᱟᱯᱞᱟᱭᱮᱭᱟ, ᱩᱱ ᱦᱤᱞᱳᱜ ᱜᱮ ᱩᱱᱤᱭ ᱨᱚᱲᱟ᱾" ᱟᱫᱚ ᱩᱱᱤ ᱟᱭᱳ ᱦᱚᱲ ᱫᱚ ᱪᱮᱫ ᱮ ᱦᱩᱫᱤᱥ ᱠᱮᱫᱟ, "ᱟᱨ ᱪᱮᱫ ᱛᱟᱦᱚᱞᱮ, ᱱᱚᱜᱼᱚᱭ ᱪᱚ ᱱᱩᱭ ᱠᱚᱲᱟ ᱢᱮᱱᱟᱭ ᱠᱟᱫᱮ, ᱟᱢ ᱪᱚ ᱢᱮᱱᱟᱜ ᱟᱠᱟᱫ ᱢᱮ᱾" ᱟᱫᱚ ᱛᱟᱦᱚᱞᱮ ᱩᱱᱤ ᱤᱭᱟᱹ ᱠᱟᱛᱮ ᱩᱱᱤ ᱥᱚᱸᱜᱮ ᱩᱱᱠᱩ ᱫᱚᱠᱚ ᱠᱟᱛᱷᱟ ᱵᱟᱲᱟ ᱠᱮᱫᱟ ᱟᱨ ᱩᱱᱤ ᱥᱚᱸᱜᱮ ᱜᱮ ᱩᱱᱤ ᱠᱚ ᱵᱟᱯᱞᱟ ᱠᱮᱫᱮᱭᱟ᱾ ᱵᱟᱯᱞᱟ ᱠᱮᱫᱮ ᱠᱷᱟᱡ ᱠᱚ, ᱟᱫᱚ ᱛᱟᱭᱚᱢ ᱛᱮ ᱩᱱᱤ ᱠᱩᱲᱤᱭ ᱢᱮᱱᱫᱟ, "ᱟᱨᱮ, ᱟᱢ ᱩᱱ ᱦᱤᱞᱳᱜ ᱟᱞᱮ ᱚᱲᱟᱜ ᱮᱢ ᱦᱮᱡ ᱞᱮᱱ ᱛᱚ?" ᱟᱫᱚ ᱩᱱᱤ ᱩᱱ ᱦᱤᱞᱳᱜ ᱠᱷᱚᱡ ᱜᱮ ᱩᱱᱤ ᱫᱚ ᱨᱚᱲᱮ ᱞᱟᱜᱟᱣ ᱮᱱᱟ᱾ ᱢᱟ ᱛᱟᱦᱚᱞᱮ ᱤᱱᱠᱟ ᱜᱮ, ᱟᱭᱢᱟ ᱟᱭᱢᱟ ᱥᱟᱨᱦᱟᱣ᱾ ᱟᱯᱮ ᱡᱩᱫᱤ ᱡᱟᱦᱟᱱᱟᱜ ᱚᱱᱠᱟ ᱛᱚᱵᱮ ᱡᱟᱦᱟᱱᱟᱜ ᱟᱲᱟᱜ ᱯᱮ ᱢᱮᱱ ᱠᱷᱟᱡ, ᱡᱟᱦᱟᱱᱟᱜ ᱧᱟᱢ ᱯᱮ ᱢᱮᱱ ᱠᱷᱟᱡ, ᱟᱯᱮ ᱡᱟᱦᱟᱱᱟᱜ ᱟᱲᱟᱜ ᱦᱩᱭᱩᱜ ᱛᱟᱯᱮᱭᱟ᱾ ᱱᱤᱭᱟᱹ ᱫᱚ ᱪᱮᱫ ᱪᱤᱠᱟᱹᱭᱮᱱᱟ? ᱩᱱᱤ ᱟᱭᱟᱜ ᱠᱟᱛᱷᱟ, ᱩᱱᱤ ᱥᱟᱹᱫᱷᱩ ᱵᱟᱵᱟ ᱵᱟᱭ ᱠᱩᱞᱤ ᱞᱮᱫᱮᱭᱟ, ᱩᱱᱠᱩᱣᱟᱜ ᱠᱟᱛᱷᱟᱭ ᱠᱩᱞᱤ ᱠᱮᱫᱮᱭᱟ, ᱟᱨ ᱤᱱᱠᱟ ᱛᱮᱜᱮ ᱩᱱᱤ ᱫᱚ ᱟᱹᱰᱤ ᱢᱚᱡᱽ ᱠᱩᱲᱤᱭ ᱧᱟᱢ ᱠᱮᱫᱮᱭᱟ᱾ ᱢᱟ ᱛᱟᱦᱚᱞᱮ ᱤᱱᱠᱟ ᱜᱮ, ᱡᱚᱦᱟᱨ᱾